ᱱᱤᱭᱟᱹ ᱥᱮᱨᱢᱟ ᱨᱮᱱᱟᱜ ᱤᱱᱰᱤᱭᱟᱱ ᱯᱨᱤᱢᱤᱭᱟᱨ ᱞᱤᱜᱽ ᱢᱩᱪᱟᱹᱫ ᱥᱮᱫ ᱦᱮᱡ ᱟᱠᱟᱱᱟ᱾ ᱜᱨᱩᱯ ᱢᱮᱪ ᱪᱟᱵᱟ ᱠᱟᱛᱮ ᱦᱚᱞᱟ ᱯᱞᱮ ᱚᱯᱷ ᱢᱮᱪ ᱮᱛᱚᱦᱚᱵ ᱞᱮᱱᱟ᱾ ᱯᱞᱮ ᱚᱯᱷ ᱨᱮᱠᱚ ᱨᱟᱠᱟᱵ ᱟᱠᱟᱱᱟ ᱜᱩᱡᱽᱨᱟᱴ ᱴᱟᱭᱴᱮᱱᱥ, ᱪᱮᱱᱱᱟᱭ ᱥᱩᱯᱟᱨ ᱠᱤᱝᱥ, ᱞᱚᱠᱷᱱᱳ ᱥᱩᱯᱟᱨ ᱡᱟᱭᱮᱱᱴᱥ ᱟᱨ ᱢᱩᱢᱵᱟᱭ ᱤᱱᱰᱤᱭᱟᱱᱥ᱾ ᱦᱚᱞᱟ ᱯᱳᱭᱞᱳ ᱴᱷᱟᱶ ᱨᱮ ᱛᱟᱦᱮᱸ ᱜᱩᱡᱽᱨᱟᱴ ᱴᱟᱭᱴᱮᱱᱥ ᱵᱤᱨᱩᱫᱽ ᱨᱮ ᱠᱷᱮᱞᱳᱰ ᱛᱩᱯᱩ ᱨᱮ ᱟᱬᱜᱚ ᱞᱮᱱᱟ ᱫᱚᱥᱟᱨ ᱴᱷᱟᱶ ᱨᱮ ᱛᱟᱦᱮᱱ ᱴᱤᱢ ᱪᱮᱱᱱᱟᱭ ᱥᱩᱯᱟᱨ ᱠᱤᱝᱥ, ᱟᱨ ᱚᱱᱟ ᱢᱮᱪ ᱨᱮ ᱜᱩᱡᱽᱨᱟᱴ ᱴᱟᱭᱴᱮᱱᱥ 15 ᱨᱟᱱ ᱛᱮ ᱦᱟᱨᱟᱣ ᱠᱟᱛᱮ ᱯᱷᱟᱭᱱᱟᱞ ᱨᱮ ᱨᱟᱠᱟᱵ ᱮᱱᱟ ᱪᱮᱱᱱᱟᱭ ᱥᱩᱯᱟᱨ ᱠᱤᱝᱥ᱾ ᱪᱮᱱᱱᱟᱭ ᱥᱩᱯᱟᱨ ᱠᱤᱝᱥ ᱨᱮᱱ ᱳᱯᱮᱱᱤᱝ ᱵᱮᱴᱥᱢᱮᱱ ᱨᱩᱛᱩᱨᱟᱡᱽ ᱜᱟᱭᱠᱳᱣᱟᱲ 44 ᱵᱚᱞ ᱠᱷᱮᱞ ᱠᱟᱛᱮ 60 ᱨᱟᱱ ᱵᱮᱱᱟᱣ ᱞᱮᱫᱟᱭ ᱟᱨ ᱯᱞᱮᱭᱟᱨ ᱚᱯᱷ the match ᱵᱟᱪᱷᱟᱣ ᱞᱮᱱᱟᱭ᱾ ᱪᱮᱱᱱᱟᱭ ᱨᱮᱱᱟᱜ ᱮᱢ ᱮ ᱪᱤᱫᱟᱢᱵᱚᱨᱚᱢ ᱥᱴᱮᱰᱤᱭᱟᱢ ᱨᱮ ᱱᱚᱣᱟ ᱢᱮᱪ ᱦᱩᱭ ᱞᱮᱱᱟ ᱟᱨ ᱯᱞᱮ ᱚᱯᱷ ᱨᱮᱱᱟᱜ ᱱᱚᱣᱟ ᱢᱮᱪ ᱨᱮ ᱯᱳᱭᱞᱳ ᱢᱮᱪ ᱨᱮ ᱜᱩᱡᱽᱨᱟᱴ ᱴᱟᱭᱴᱮᱱᱥ ᱟᱨ ᱪᱮᱱᱱᱟᱭ ᱥᱩᱯᱟᱨ ᱠᱤᱝᱥ ᱠᱤᱱ ᱟᱬᱜᱚ ᱞᱮᱱᱟ᱾ ᱪᱮᱱᱱᱟᱭ ᱥᱩᱯᱟᱨ ᱠᱤᱝᱥ ᱯᱳᱭᱞᱳ ᱵᱮᱴᱤᱝ ᱦᱮᱡ ᱠᱟᱛᱮ 20 ᱳᱵᱷᱟᱨ ᱨᱮ 172 ᱨᱟᱱ ᱠᱚ ᱵᱮᱱᱟᱣ ᱞᱮᱫᱟ᱾ ᱨᱩᱛᱩᱨᱟᱡᱽ ᱜᱟᱭᱠᱳᱣᱟᱲ ᱡᱚᱛᱚ ᱠᱷᱚᱱ ᱡᱟᱹᱥᱛᱤ 60 ᱨᱟᱱ ᱵᱮᱱᱟᱣ ᱞᱮᱫᱟᱭ, ᱰᱮᱵᱚᱱ ᱠᱚᱱᱣᱮ 40 ᱨᱟᱱ ᱵᱮᱱᱟᱣ ᱞᱮᱫᱟᱭ᱾ ᱟᱨ ᱚᱱᱠᱟ ᱚᱠᱚᱭ ᱵᱮᱴᱥᱢᱮᱱ ᱦᱚᱸ ᱵᱷᱟᱜᱮ ᱨᱟᱱ ᱫᱚ ᱵᱟᱝ ᱠᱚ ᱵᱮᱱᱟᱣ ᱫᱟᱲᱮ ᱞᱮᱫᱟ ᱪᱮᱱᱱᱟᱭ ᱥᱩᱯᱟᱨ ᱠᱤᱝᱥ, ᱢᱮᱱᱠᱷᱟᱱ ᱱᱩᱠᱤᱱ ᱵᱮᱴᱥᱢᱮᱱᱟᱜ ᱵᱷᱚᱨ ᱛᱮᱜᱮ 172 ᱨᱟᱱ ᱠᱚ ᱵᱮᱱᱟᱣ ᱞᱮᱫᱟ᱾ ᱜᱩᱡᱽᱨᱟᱴ ᱴᱟᱭᱴᱮᱱᱥ ᱠᱷᱚᱱ ᱢᱚᱦᱚᱢᱢᱚᱫ ᱥᱟᱢᱤ ᱵᱟᱨᱭᱟ, ᱢᱳᱦᱤᱛ ᱥᱚᱨᱢᱟ ᱵᱟᱨᱭᱟ ᱟᱨ ᱫᱚᱨᱥᱚᱱ ᱱᱟᱞᱠᱟᱱᱰᱮ, ᱨᱟᱥᱤᱫ ᱠᱷᱟᱱ, ᱱᱩᱨ ᱟᱦᱢᱮᱫ ᱢᱤᱫᱴᱤᱡ ᱠᱟᱛᱮ ᱩᱭᱠᱮᱴ ᱠᱚ ᱦᱟᱛᱟᱣ ᱞᱮᱫᱟ᱾ ᱤᱱᱟᱹ ᱛᱟᱭᱚᱢ ᱜᱩᱡᱽᱨᱟᱴ ᱴᱟᱭᱴᱮᱱᱥ ᱵᱮᱴᱤᱝ ᱦᱮᱡ ᱠᱟᱛᱮ 20 ᱳᱵᱷᱟᱨ ᱨᱮ 157 ᱨᱟᱱ ᱜᱮᱠᱚ ᱵᱮᱱᱟᱣ ᱫᱟᱲᱮ ᱞᱮᱫᱟ, ᱢᱮᱱᱫᱚ 15 ᱨᱟᱱ ᱛᱮᱠᱚ ᱦᱟᱨᱟᱣ ᱦᱚᱪᱚᱭᱮᱱᱟ᱾ ᱨᱤᱫᱷᱤᱢᱟᱱ ᱥᱟᱦᱟ 12 ᱨᱟᱱ ᱵᱮᱱᱟᱣ ᱞᱮᱫᱟᱭ, ᱥᱩᱵᱢᱟᱱ ᱜᱤᱞ ᱟᱹᱰᱤᱜᱟᱱ ᱯᱷᱚᱨᱢ ᱨᱮ ᱧᱮᱞ ᱧᱟᱢ ᱞᱮᱱᱟᱭ, ᱢᱮᱱᱠᱷᱟᱱ ᱱᱚᱣᱟ ᱢᱮᱪ ᱨᱮᱦᱚᱸ 38 ᱵᱚᱞ ᱠᱷᱮᱞ ᱠᱟᱛᱮ 42 ᱨᱟᱱ ᱵᱮᱱᱟᱣ ᱞᱮᱫᱟᱭ, ᱢᱮᱱᱠᱷᱟᱱ ᱟᱣᱩᱴ ᱞᱮᱱᱟᱭ᱾ ᱟᱨ ᱚᱱᱟ ᱯᱚᱨᱮ ᱚᱠᱚᱭ ᱵᱮᱴᱥᱢᱮᱱ ᱦᱚᱸ ᱚᱱᱠᱟ ᱵᱷᱟᱜᱮ ᱵᱟᱝᱠᱚ ᱵᱮᱴᱤᱝ ᱫᱟᱲᱮ ᱞᱮᱫᱟ᱾ ᱢᱩᱪᱟᱹᱫ ᱥᱮᱫ ᱨᱟᱥᱤᱫ ᱠᱷᱟᱱ ᱦᱮᱡ ᱠᱟᱛᱮ 16 ᱵᱚᱞ ᱨᱮ 30 ᱨᱟᱱ ᱮ ᱵᱮᱱᱟᱣ ᱞᱮᱫᱟᱭ ᱟᱨ ᱠᱤᱪᱷᱩᱴᱟ ᱟᱸᱥ ᱠᱚ ᱫᱚᱦᱚ ᱞᱮᱫᱟ ᱜᱩᱡᱽᱨᱟᱴ ᱴᱟᱭᱴᱮᱱᱥ ᱡᱮ ᱨᱟᱥᱤᱫ ᱠᱷᱟᱱ ᱛᱟᱦᱮᱸ ᱞᱮᱠᱷᱟᱱ ᱠᱚ ᱡᱤᱛᱠᱟᱹᱨᱚᱜᱼᱟ, ᱢᱮᱱᱠᱷᱟᱱ ᱩᱱᱤ ᱟᱣᱩᱴ ᱠᱟᱛᱮ ᱜᱮ ᱜᱩᱡᱽᱨᱟᱴ ᱴᱟᱭᱴᱮᱱᱥ ᱟᱜ ᱟᱸᱥ ᱪᱟᱵᱟ ᱞᱮᱱᱟ᱾ ᱢᱩᱪᱟᱹᱫ ᱥᱮᱫ ᱡᱟᱦᱟᱸᱭ ᱵᱚᱞᱟᱨ ᱠᱚ ᱛᱟᱦᱮᱸ ᱠᱟᱱᱟ, ᱫᱤᱯᱚᱠ ᱪᱟᱦᱟᱨ ᱵᱟᱨᱭᱟ, ᱢᱚᱦᱮᱥ ᱛᱤᱠᱥᱟᱱᱟ ᱵᱟᱨᱭᱟ, ᱨᱚᱵᱤᱱᱫᱨᱚ ᱡᱟᱫᱮᱡᱟ ᱵᱟᱨᱭᱟ ᱟᱨ ᱢᱟᱛᱷᱤᱥᱟ ᱯᱟᱛᱷᱤᱨᱟᱱᱟ, ᱥᱟᱱᱟᱢ ᱠᱚᱜᱮ ᱵᱟᱨᱭᱟ ᱠᱟᱛᱮ ᱩᱭᱠᱮᱴ ᱠᱚ ᱦᱟᱛᱟᱣ ᱞᱮᱫᱟ᱾ ᱛᱩᱥᱟᱨ ᱫᱮᱥᱯᱟᱱᱰᱮ ᱢᱤᱫᱴᱤᱡ ᱩᱭᱠᱮᱴ ᱦᱟᱛᱟᱣ ᱞᱮᱫᱟ᱾ ᱱᱚᱣᱟ ᱢᱮᱪ ᱨᱮ ᱯᱞᱮᱭᱟᱨ ᱚᱯᱷ the match ᱠᱚ ᱵᱟᱪᱷᱟᱣ ᱞᱮᱫᱮᱭᱟ ᱨᱩᱛᱩᱨᱟᱡᱽ ᱜᱟᱭᱠᱳᱣᱟᱲ᱾ ᱛᱮᱦᱮᱧᱟᱜ ᱡᱟᱦᱟᱸ ᱯᱞᱮ ᱚᱯᱷ ᱢᱮᱪ ᱢᱮᱱᱟᱜᱼᱟ, ᱚᱱᱟ ᱨᱮᱠᱤᱱ ᱟᱬᱜᱚᱱᱟ ᱞᱚᱠᱷᱱᱳ ᱥᱩᱯᱟᱨ ᱡᱟᱭᱮᱱᱴᱥ ᱟᱨ ᱢᱩᱢᱵᱟᱭ ᱤᱱᱰᱤᱭᱟᱱᱥ᱾ ᱡᱟᱦᱟᱸᱭ ᱠᱤᱱ ᱡᱤᱛᱠᱟᱹᱨᱚᱜᱼᱟ, ᱩᱱᱠᱤᱱ ᱥᱟᱞᱟᱜ ᱟᱨᱦᱚᱸ ᱢᱤᱫ ᱫᱷᱟᱣ ᱠᱷᱮᱞ ᱨᱮᱱᱟᱜ ᱫᱟᱣ ᱮ ᱧᱟᱢᱟᱭ ᱜᱩᱡᱽᱨᱟᱴ ᱴᱟᱭᱴᱮᱱᱥ, ᱟᱨ ᱱᱩᱠᱤᱱ ᱢᱩᱫᱽᱨᱮ ᱡᱟᱦᱟᱸᱭ ᱠᱤᱱ ᱡᱤᱛᱠᱟᱹᱨᱚᱜᱼᱟ, ᱩᱱᱠᱤᱱ ᱢᱩᱫᱽᱨᱮ ᱚᱱᱟ ᱯᱷᱟᱭᱱᱟᱞ ᱨᱮ ᱢᱮᱪ ᱨᱮ ᱪᱮᱱᱱᱟᱭ ᱥᱩᱯᱟᱨ ᱠᱤᱝᱥ ᱥᱟᱞᱟᱜ ᱚᱱᱟ ᱠᱷᱮᱞ ᱫᱚ ᱦᱩᱭᱩᱜᱼᱟ᱾